ᱪᱤᱠᱤ ᱫᱚ ᱟᱵᱚᱣᱟᱜ ᱟᱭᱰᱮᱱᱴᱤᱴᱤ ᱠᱟᱱᱟ, ᱟᱵᱚᱣᱟᱜ ᱩᱯᱨᱩᱢ ᱠᱟᱱᱟ᱾ ᱟᱫᱚ ᱱᱚᱣᱟ ᱠᱟᱛᱷᱟ ᱨᱮᱫᱚ ᱢᱤᱫᱴᱮᱱ ᱤᱧ ᱦᱚᱧ ᱥᱟᱹᱦᱤᱭᱟᱜ ᱠᱟᱱ ᱜᱮᱭᱟ, ᱪᱮᱫᱟᱜ ᱡᱮ ᱥᱟᱹᱨᱤᱜᱮ ᱱᱚᱣᱟ ᱞᱤᱯᱤ ᱦᱚᱛᱮ ᱛᱮ ᱢᱤᱫᱴᱮᱡ ᱩᱯᱨᱩᱢ ᱫᱚ ᱦᱩᱭᱩᱜ ᱠᱟᱱ ᱜᱮᱭᱟ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱚᱠᱟ ᱚᱞᱪᱤᱠᱤ ᱫᱮᱣᱱᱟᱜᱽᱨᱤ ᱛᱟᱞᱟᱨᱮ ᱟᱹᱰᱤ ᱨᱟᱯᱟᱪᱟᱜ ᱪᱟᱞᱟᱜ ᱠᱟᱱ, ᱟᱹᱰᱤ ᱡᱷᱚᱜᱽᱲᱟ ᱪᱟᱞᱟᱜ ᱠᱟᱱ, ᱟᱨ ᱱᱚᱣᱟ ᱞᱤᱯᱤ ᱠᱷᱟᱹᱛᱤᱨ ᱛᱮ ᱫᱷᱚᱨᱚᱢ ᱥᱮᱫ ᱦᱚᱸᱠᱚ ᱨᱚᱲᱮᱫ ᱠᱟᱱᱟ, ᱢᱮᱱᱠᱷᱟᱱ ᱱᱚᱣᱟ ᱞᱤᱯᱤ ᱡᱷᱚᱜᱽᱲᱟ ᱛᱟᱞᱟᱨᱮ ᱫᱷᱚᱨᱚᱢ ᱨᱮᱭᱟᱜ ᱡᱷᱚᱜᱽᱲᱟ ᱫᱚ ᱵᱟᱝ ᱟᱹᱜᱩ ᱡᱟᱹᱨᱩᱲ ᱠᱟᱱᱟ᱾ ᱪᱮᱫᱟᱜ ᱡᱮ ᱫᱷᱚᱨᱚᱢ ᱫᱚ ᱮᱴᱟᱜ ᱡᱤᱱᱤᱥ ᱠᱟᱱᱟ ᱟᱨ ᱱᱚᱣᱟ ᱞᱤᱯᱤ ᱫᱚ ᱮᱴᱟᱜ ᱡᱤᱱᱤᱥ ᱠᱟᱱᱟ᱾ ᱱᱚᱣᱟ ᱫᱚ ᱢᱤᱫ ᱞᱮᱵᱮᱞ ᱨᱮ ᱟᱹᱜᱩ ᱫᱚ ᱵᱟᱝ ᱡᱟᱹᱨᱩᱲ ᱠᱟᱱᱟ, ᱪᱮᱫᱟᱜ ᱡᱮ ᱵᱷᱮᱜᱟᱨ ᱵᱷᱮᱜᱟᱨ ᱡᱤᱱᱤᱥ ᱠᱟᱱᱟ᱾ ᱢᱮᱱᱠᱷᱟᱱ ᱱᱚᱝᱠᱟ ᱠᱚ ᱠᱚᱢᱮᱱᱴᱮᱫ ᱠᱟᱱᱟ, ᱱᱚᱝᱠᱟ ᱠᱚ ᱨᱚᱲᱮᱫ ᱠᱟᱱᱟ, ᱡᱟᱦᱟᱸᱭ ᱜᱮ ᱚᱞᱪᱤᱠᱤ ᱥᱟᱯᱳᱨᱴ ᱵᱟᱭ ᱨᱚᱲ ᱠᱷᱟᱡ, ᱚᱞᱪᱤᱠᱤ ᱥᱟᱯᱳᱨᱴ ᱨᱮ ᱵᱷᱤᱰᱤᱭᱳ ᱵᱟᱭ ᱵᱮᱱᱟᱣ ᱠᱷᱟᱡ, ᱩᱱᱤ ᱫᱚ ᱟᱹᱰᱤ ᱠᱟᱡᱟᱠ ᱠᱚ ᱮᱜᱮᱨᱫᱮᱭᱟ ᱟᱨ ᱟᱹᱰᱤ ᱠᱟᱡᱟᱠ ᱱᱚᱝᱠᱟᱱᱟᱜ ᱵᱟᱹᱲᱤᱡ ᱵᱟᱹᱲᱤᱡ ᱠᱚᱢᱮᱱᱴ ᱠᱚ ᱠᱚᱢᱮᱱᱴᱮᱫ ᱠᱟᱱᱟ᱾ ᱟᱨ ᱚᱱᱠᱟ ᱞᱮᱠᱟᱛᱮ ᱤᱧᱟᱹᱜ ᱵᱷᱤᱰᱤᱭᱳ ᱨᱮᱦᱚᱸ ᱟᱹᱰᱤ ᱠᱟᱡᱟᱠ ᱠᱚ ᱠᱚᱢᱮᱱᱴᱮᱫ ᱠᱟᱱᱟ᱾ ᱥᱟᱶᱛᱮ ᱱᱚᱣᱟ ᱞᱤᱯᱤ ᱵᱟᱵᱚᱫ ᱥᱮ ᱱᱚᱣᱟ ᱵᱟᱵᱚᱫ ᱨᱮ ᱵᱷᱤᱰᱤᱭᱳ ᱵᱮᱱᱟᱣ ᱠᱟᱛᱮᱫ ᱚᱞᱪᱤᱠᱤ ᱞᱤᱯᱤ ᱵᱟᱵᱚᱫ ᱨᱮ ᱢᱤᱫ ᱵᱟᱨ ᱠᱟᱛᱷᱟ ᱨᱚᱲ ᱠᱟᱛᱮᱫ ᱡᱮ ᱱᱚᱣᱟ ᱚᱞᱪᱤᱠᱤ ᱫᱚ ᱱᱚᱝᱠᱟᱱᱟ ᱥᱮ ᱦᱟᱝᱠᱟᱱᱟ, ᱱᱚᱣᱟ ᱫᱚ ᱥᱟᱱᱛᱟᱞᱤ ᱯᱟᱹᱨᱥᱤ ᱯᱩᱥᱴᱟᱹ ᱯᱩᱥᱴᱟᱹ ᱵᱟᱝ ᱚᱞᱚᱜ ᱠᱟᱱᱟ ᱥᱮ ᱮᱢᱟᱱ ᱞᱮᱠᱟᱢ ᱨᱚᱲ ᱞᱮᱠᱷᱟᱡ ᱟᱢ ᱫᱚ ᱟᱹᱰᱤ ᱠᱟᱡᱟᱠ ᱜᱮ ᱮᱜᱮᱨ ᱢᱮᱭᱟ ᱟᱨ ᱢᱮᱛᱟᱢᱟᱭ ᱚᱞᱪᱤᱠᱤ ᱵᱤᱨᱳᱫᱷᱤ ᱠᱟᱱᱟᱢ, ᱟᱢ ᱫᱚ ᱯᱷᱟᱞᱱᱟ ᱠᱟᱱᱟᱢ, ᱟᱢ ᱫᱚᱢ ᱤᱥᱟᱹᱭ ᱠᱟᱱᱟ, ᱱᱚᱣᱟ ᱠᱚ ᱠᱟᱛᱷᱟ ᱠᱚ ᱨᱚᱲᱮᱫ ᱠᱟᱱᱟ᱾ ᱢᱮᱱᱠᱷᱟᱱ ᱤᱧ ᱵᱟᱰᱟᱭ ᱨᱮ ᱱᱚᱝᱠᱟᱱ ᱠᱟᱛᱷᱟ ᱫᱚ ᱵᱟᱝ ᱠᱟᱱᱟ, ᱪᱮᱫᱟᱜ ᱡᱮ ᱚᱞᱪᱤᱠᱤ ᱫᱚ ᱤᱥᱟᱹᱭ ᱦᱚᱲ ᱢᱚᱛᱚ ᱫᱚ ᱵᱟᱠᱚ ᱵᱤᱨᱳᱫᱷ ᱫᱟ᱾ ᱟᱭᱢᱟ ᱦᱚᱲ ᱠᱚ ᱵᱤᱨᱳᱫᱷ ᱫᱟ, ᱮᱴᱟᱜ ᱫᱷᱚᱨᱚᱢ ᱨᱮᱱ ᱦᱚᱲ ᱦᱚᱸᱠᱚ ᱵᱤᱨᱳᱫᱷᱮᱫ ᱠᱟᱱ ᱜᱮᱭᱟ᱾ ᱢᱮᱱᱠᱷᱟᱱ ᱪᱮᱫᱟᱜ ᱱᱚᱝᱠᱟ ᱠᱚ ᱢᱮᱱᱫᱟ ᱚᱞᱪᱤᱠᱤ ᱫᱚ ᱤᱥᱟᱹᱭ ᱠᱚ ᱵᱤᱨᱳᱫᱷᱮᱫ ᱠᱟᱱᱟ? ᱱᱚᱣᱟ ᱠᱟᱛᱷᱟ ᱫᱚ ᱴᱷᱤᱠ ᱠᱟᱛᱷᱟ ᱵᱟᱝ ᱠᱟᱱᱟ᱾ ᱪᱮᱫᱟᱜ ᱡᱮ ᱤᱧ ᱵᱟᱰᱟᱭ ᱨᱮ ᱚᱠᱚᱭ ᱤᱥᱟᱹᱭ ᱫᱷᱚᱨᱚᱢ ᱠᱚ ᱟᱯᱱᱟᱨ ᱠᱟᱫᱟ, ᱤᱥᱟᱹᱭ ᱫᱷᱚᱨᱚᱢ ᱠᱚ ᱨᱮ ᱢᱮᱱᱟᱜ ᱠᱚᱣᱟ, ᱱᱩᱠᱩ ᱦᱚᱲ ᱦᱚᱸ ᱚᱞᱪᱤᱠᱤ ᱟᱹᱰᱤ ᱠᱟᱡᱟᱠ ᱠᱚ ᱯᱨᱚᱪᱟᱨ ᱮᱫᱟ᱾ ᱛᱚ ᱱᱚᱣᱟ ᱠᱚ ᱢᱮᱱ ᱠᱟᱜ ᱠᱚᱣᱟ, ᱚᱞᱪᱤᱠᱤ ᱛᱮᱢ ᱯᱟᱲᱦᱟᱣ ᱞᱮᱠᱷᱟᱡ, ᱚᱞᱪᱤᱠᱤ ᱛᱮᱢ ᱯᱟᱥ ᱞᱮᱠᱷᱟᱡ ᱱᱚᱠᱨᱤ ᱪᱟᱹᱠᱨᱤᱢ ᱧᱟᱢᱟ, ᱱᱚᱝᱠᱟ ᱢᱮᱱ ᱠᱟᱛᱮᱫ ᱩᱱᱠᱩ ᱠᱚ ᱯᱨᱚᱪᱟᱨᱮᱫ ᱠᱟᱱ ᱜᱮᱭᱟ᱾ ᱟᱫᱚ ᱱᱚᱝᱠᱟ ᱜᱮ ᱟᱫᱚᱢ ᱠᱚᱫᱚ ᱠᱚ ᱢᱮᱱᱫᱟ ᱡᱮ ᱚᱞᱪᱤᱠᱤ ᱫᱚ ᱟᱵᱚᱣᱟᱜ ᱟᱭᱰᱮᱱᱴᱤᱴᱤ ᱠᱟᱱᱟ, ᱟᱵᱚᱣᱟᱜ ᱩᱯᱨᱩᱢ ᱠᱟᱱᱟ᱾ ᱟᱫᱚ ᱱᱚᱣᱟ ᱠᱟᱛᱷᱟ ᱨᱮᱫᱚ ᱢᱤᱫᱴᱮᱱ ᱤᱧ ᱦᱚᱧ ᱥᱟᱹᱦᱤᱭᱟᱜ ᱠᱟᱱ ᱜᱮᱭᱟ, ᱪᱮᱫᱟᱜ ᱡᱮ ᱥᱟᱹᱨᱤᱜᱮ ᱱᱚᱣᱟ ᱞᱤᱯᱤ ᱦᱚᱛᱮ ᱛᱮ ᱢᱤᱫᱴᱮᱡ ᱩᱯᱨᱩᱢ ᱫᱚ ᱦᱩᱭᱩᱜ ᱠᱟᱱ ᱜᱮᱭᱟ ᱡᱮ ᱱᱚᱣᱟ ᱫᱚ ᱥᱟᱱᱛᱟᱞ ᱠᱚᱣᱟᱜ ᱠᱟᱱᱟ, ᱥᱟᱱᱛᱟᱞ ᱠᱚᱣᱟᱜ ᱯᱟᱹᱨᱥᱤ, ᱥᱟᱱᱛᱟᱞᱤ ᱯᱟᱹᱨᱥᱤ ᱚᱞ ᱞᱟᱹᱜᱤᱫ ᱞᱤᱯᱤ ᱠᱟᱱᱟ᱾ ᱟᱨ ᱱᱚᱝᱠᱟ ᱞᱮᱠᱟᱛᱮ ᱟᱵᱚᱣᱟᱜ ᱚᱞ ᱥᱟᱱᱟᱢ ᱡᱟᱭᱜᱟ ᱨᱮ ᱛᱟᱦᱮᱸ ᱠᱚᱜᱼᱟ ᱥᱮ ᱛᱟᱦᱮᱱᱟ᱾ ᱟᱨ ᱱᱚᱝᱠᱟ ᱞᱮᱠᱟᱛᱮ ᱨᱮᱞᱣᱮ ᱥᱴᱮᱥᱚᱱ ᱥᱮ ᱵᱟᱥ ᱥᱴᱮᱥᱚᱱ ᱱᱚᱝᱠᱟ ᱢᱤᱫᱴᱮᱡ ᱵᱷᱮᱜᱟᱨ ᱞᱤᱯᱤ ᱛᱟᱦᱮᱱᱟ ᱡᱮ ᱱᱚᱣᱟ ᱫᱚ ᱥᱟᱱᱛᱟᱞᱤ ᱯᱟᱹᱨᱥᱤ ᱛᱮᱠᱚ ᱚᱞ ᱟᱠᱟᱫᱟ᱾ ᱱᱚᱣᱟ ᱞᱮᱠᱟᱨᱮ ᱢᱤᱫᱴᱮᱡ ᱫᱤᱠᱩ ᱯᱩᱥᱤ ᱦᱚᱸᱠᱚ ᱢᱮᱱ ᱫᱟᱲᱮᱭᱟᱜᱼᱟ ᱡᱮ ᱥᱟᱱᱛᱟᱞᱤ ᱛᱮᱠᱚ ᱚᱞ ᱠᱟᱫᱟ᱾ ᱢᱮᱱᱠᱷᱟᱱ ᱱᱤᱛᱚᱜ ᱥᱮ ᱞᱟᱦᱟ ᱠᱷᱚᱡ ᱜᱮ ᱱᱚᱝᱠᱟᱱᱟᱜ ᱚᱞ ᱢᱮᱱᱟᱜᱼᱟ, ᱚᱠᱟ ᱫᱚ ᱨᱮᱞᱣᱮ ᱥᱴᱮᱥᱚᱱ ᱠᱚᱨᱮ ᱵᱚᱱ ᱧᱮᱞᱟ, ᱡᱮᱞᱮᱠᱟ ᱵᱚᱱ ᱧᱮᱞᱟ ᱯᱟᱹᱠᱩᱲ, ᱱᱚᱣᱟ ᱵᱟᱝᱜᱟᱞ ᱱᱟᱠᱷᱟ, ᱛᱚ ᱱᱚᱣᱟ ᱠᱚᱨᱮ ᱫᱚᱠᱚ ᱚᱞ ᱠᱟᱫᱟ, ᱵᱟᱝᱞᱟ ᱟᱠᱷᱚᱨ ᱛᱮᱠᱚ ᱚᱞ ᱠᱟᱫᱟ᱾ ᱢᱟᱱᱞᱤᱭᱟ ᱯᱟᱹᱠᱩᱲ ᱨᱮᱭᱟᱜ ᱧᱩᱛᱩᱢ ᱜᱮᱠᱚ ᱚᱞ ᱠᱟᱫᱟ ᱵᱟᱝᱞᱟ ᱛᱮ, ᱫᱮᱣᱱᱟᱜᱽᱨᱤ ᱛᱮ, ᱚᱠᱟ ᱫᱚ ᱦᱤᱱᱫᱤ ᱯᱟᱹᱨᱥᱤ ᱛᱮ, ᱟᱨ ᱚᱠᱟ ᱫᱚ ᱨᱳᱢᱟᱱ ᱛᱮᱠᱚ ᱚᱞ ᱠᱟᱫᱟ᱾ ᱢᱮᱱᱠᱷᱟᱱ ᱟᱵᱚ ᱡᱩᱫᱤ ᱫᱮᱣᱱᱟᱜᱽᱨᱤ ᱞᱤᱯᱤ ᱥᱮ ᱨᱳᱢᱟᱱ ᱞᱤᱯᱤ ᱵᱚᱱ ᱟᱯᱱᱟᱨᱟ, ᱛᱚᱵᱮ ᱚᱸᱰᱮ ᱨᱮᱞᱣᱮ ᱥᱴᱮᱥᱚᱱ ᱨᱮ ᱪᱮᱫ ᱞᱮᱠᱟ ᱥᱟᱱᱛᱟᱞᱤ ᱛᱮᱢ ᱚᱞᱟ? ᱥᱟᱱᱛᱟᱞᱤ ᱛᱮ ᱪᱮᱫ ᱞᱮᱠᱟᱢ ᱚᱞᱟ, ᱪᱮᱫ ᱞᱮᱠᱟᱢ ᱚᱞ ᱵᱷᱮᱜᱟᱨᱟ? ᱚᱸᱰᱮ ᱫᱚᱠᱚ ᱚᱞ ᱪᱩᱠᱟᱹᱣ ᱠᱟᱫᱟ, ᱫᱮᱣᱱᱟᱜᱽᱨᱤ ᱛᱮᱦᱚᱸ ᱠᱚ ᱚᱞ ᱪᱩᱠᱟᱹᱣ ᱠᱟᱫᱟ, ᱚᱱᱟ ᱫᱚ ᱯᱟᱹᱠᱩᱲ ᱠᱚ ᱚᱞ ᱠᱟᱫᱟ, ᱯᱟᱹᱠᱩᱲ ᱥᱴᱮᱥᱚᱱ᱾ ᱟᱨ ᱨᱳᱢᱟᱱ ᱛᱮᱦᱚᱸ ᱠᱚ ᱚᱞ ᱠᱟᱫᱟ ᱯᱟᱹᱠᱩᱲ, ᱢᱮᱱᱠᱷᱟᱱ ᱥᱟᱱᱛᱟᱞᱤ ᱛᱮ ᱪᱮᱫ ᱞᱮᱠᱟᱢ ᱚᱞ ᱵᱷᱮᱜᱟᱨᱟ? ᱟᱫᱚ ᱢᱤᱫ ᱵᱟᱨ ᱦᱚᱲ ᱠᱚ ᱢᱮᱱᱟ ᱡᱮ ᱚᱸᱰᱮ ᱫᱚ ᱥᱟᱱᱛᱟᱞᱤ ᱛᱮᱫᱚ ᱯᱟᱠᱚᱲ ᱵᱚᱱ ᱚᱞᱟ᱾ ᱢᱮᱱᱠᱷᱟᱱ ᱚᱠᱟ ᱞᱮᱠᱟ ᱚᱸᱰᱮ ᱫᱚᱢ ᱚᱞᱟ? ᱯᱟᱠᱚᱲᱮᱢ ᱚᱞᱟ ᱥᱟᱱᱛᱟᱞᱤ ᱛᱮ, ᱟᱨ ᱦᱤᱱᱫᱤ ᱯᱟᱹᱨᱥᱤ ᱛᱮᱫᱚ ᱯᱟᱹᱠᱩᱲ ᱚᱞ ᱢᱮᱱᱟᱜᱼᱟ, ᱟᱨ ᱨᱳᱢᱟᱱ ᱛᱮᱦᱚᱸ ᱯᱟᱹᱠᱩᱲ ᱜᱮ ᱚᱞ ᱢᱮᱱᱟᱜᱼᱟ᱾ ᱛᱚᱵᱮ ᱚᱸᱰᱮ ᱫᱚ ᱪᱮᱫ ᱞᱮᱠᱟ ᱦᱤᱱᱫᱤ ᱞᱟᱹᱜᱤᱫ ᱡᱩᱫᱟᱹ ᱠᱟᱛᱷᱟ ᱟᱨ ᱥᱟᱱᱛᱟᱞᱤ ᱞᱟᱹᱜᱤᱫ ᱡᱩᱫᱟᱹ, ᱚᱱᱠᱟ ᱫᱚ ᱵᱟᱝ ᱴᱷᱤᱠᱚᱜ ᱠᱟᱱᱟ᱾ ᱡᱩᱫᱤ ᱚᱸᱰᱮ ᱫᱚ ᱵᱚᱱ ᱚᱞ ᱠᱷᱟᱱ ᱢᱤᱫ ᱞᱮᱠᱟ ᱜᱮ, ᱥᱟᱱᱛᱟᱲᱤ ᱛᱮ ᱯᱟᱠᱚᱲ ᱵᱚᱱ ᱚᱞᱟ, ᱛᱚᱵᱮ ᱦᱤᱱᱫᱤ ᱯᱟᱹᱨᱥᱤ ᱛᱮᱦᱚᱸ ᱯᱟᱠᱚᱲ ᱜᱮ ᱚᱞ ᱡᱟᱹᱨᱩᱲ ᱠᱟᱱᱟ᱾ ᱡᱩᱫᱤ ᱚᱸᱰᱮ ᱯᱟᱠᱩᱲ ᱚᱞ ᱢᱮᱱᱟᱜᱼᱟ, ᱛᱚ ᱯᱟᱠᱩᱲ ᱜᱮ ᱚᱞ ᱡᱟᱹᱨᱩᱲ ᱠᱟᱱᱟ, ᱢᱤᱫ ᱞᱮᱠᱟ ᱜᱮ ᱚᱞ ᱡᱟᱹᱨᱩᱲ ᱠᱟᱱᱟ᱾ ᱪᱮᱫᱟᱜ ᱡᱮ ᱥᱟᱱᱛᱟᱲ ᱠᱚ ᱞᱟᱹᱜᱤᱫ ᱡᱩᱫᱟᱹ ᱚᱱᱟ ᱥᱴᱮᱥᱚᱱ ᱜᱮᱢ ᱧᱩᱛᱩᱢᱟᱜᱼᱟ, ᱦᱤᱱᱫᱤ ᱵᱷᱟᱥᱟ ᱠᱚ ᱞᱟᱹᱜᱤᱫ ᱡᱩᱫᱟᱹ ᱚᱱᱟ ᱥᱴᱮᱥᱚᱱ ᱜᱮᱢ ᱧᱩᱛᱩᱢᱟᱜᱼᱟ᱾ ᱱᱚᱝᱠᱟ ᱵᱷᱮᱜᱟᱨ ᱵᱷᱮᱜᱟᱨ ᱚᱞ ᱫᱚ ᱵᱟᱝ ᱡᱟᱹᱨᱩᱲ ᱠᱟᱱᱟ᱾ ᱡᱩᱫᱤ ᱥᱟᱱᱛᱟᱲ ᱴᱚᱴᱷᱟ ᱨᱮ ᱢᱮᱱᱟᱜ ᱠᱷᱟᱡ, ᱚᱱᱟ ᱫᱚ ᱥᱟᱱᱛᱟᱞᱤ ᱧᱩᱛᱩᱢᱮᱢ ᱫᱚᱦᱚᱭᱮᱫ ᱠᱷᱟᱡ, ᱛᱚ ᱥᱟᱱᱛᱟᱞᱤ ᱞᱮᱠᱟᱜᱮ ᱡᱚᱛᱚ ᱛᱮᱜᱮ ᱚᱞ ᱡᱟᱹᱨᱩᱲ ᱠᱟᱱᱟ᱾ ᱪᱮᱫᱟᱜ ᱡᱮ ᱚᱱᱟ ᱫᱚ ᱵᱷᱮᱜᱟᱨ ᱵᱷᱮᱜᱟᱨ ᱚᱞ ᱫᱚ ᱵᱟᱝ ᱡᱟᱹᱨᱩᱲ ᱠᱟᱱᱟ᱾ ᱢᱤᱫ ᱵᱟᱨ ᱦᱚᱲ ᱠᱚ ᱢᱮᱱᱫᱟ ᱡᱮ ᱫᱩᱢᱠᱟ ᱥᱴᱮᱥᱚᱱ ᱨᱮᱭᱟᱜ ᱵᱟᱵᱚᱛ ᱤᱧ ᱢᱮᱱᱫᱟ, ᱢᱟᱱᱮ ᱫᱩᱢᱠᱟ ᱜᱮ ᱚᱸᱰᱮ ᱦᱚᱸ ᱚᱞ ᱪᱩᱠᱟᱹᱣ ᱜᱮᱭᱟ, ᱫᱩᱢᱠᱟ ᱫᱮᱣᱱᱟᱜᱽᱨᱤ ᱞᱤᱯᱤ ᱛᱮ, ᱨᱳᱢᱟᱱ ᱥᱠᱨᱤᱯᱴ ᱛᱮᱦᱚᱸ ᱚᱞ ᱪᱩᱠᱟᱹᱣ ᱢᱮᱱᱟᱜ ᱜᱮᱭᱟ ᱫᱩᱢᱠᱟ᱾ ᱢᱮᱱᱠᱷᱟᱱ ᱚᱸᱰᱮ ᱦᱚᱲ ᱠᱚ ᱢᱮᱱᱫᱟ ᱥᱟᱱᱛᱟᱞᱤ ᱛᱮᱫᱚ ᱵᱚᱱ ᱚᱞᱟ, ᱰᱩᱢᱠᱟᱹ ᱵᱚᱱ ᱚᱞᱟ᱾ ᱟᱫᱚ ᱚᱠᱟ ᱞᱮᱠᱟ ᱱᱚᱝᱠᱟ ᱫᱚ? ᱥᱟᱱᱛᱟᱞᱤ ᱛᱮᱫᱚ ᱰᱩᱢᱠᱟᱹᱢ ᱚᱞᱟ, ᱦᱤᱱᱫᱤ ᱛᱮᱫᱚ ᱚᱱᱟ ᱵᱟᱡᱟᱨ ᱜᱮ ᱢᱮᱛᱟᱜᱼᱟ ᱫᱩᱢᱠᱟ᱾ ᱱᱚᱣᱟ ᱫᱚ ᱴᱷᱤᱠ ᱫᱚ ᱵᱟᱝ ᱦᱩᱭᱩᱜ ᱠᱟᱱᱟ᱾ ᱡᱩᱫᱤ ᱚᱱᱠᱟ ᱵᱚᱱ ᱚᱞ ᱠᱷᱟᱡ, ᱰᱩᱢᱠᱟᱹ ᱵᱚᱱ ᱚᱞ ᱠᱷᱟᱡ, ᱛᱚᱵᱮ ᱚᱸᱰᱮ ᱦᱚᱸ ᱦᱤᱱᱫᱤ ᱯᱟᱹᱨᱥᱤ ᱛᱮᱦᱚᱸ ᱰᱩᱢᱠᱟᱹ ᱜᱮ ᱚᱞ ᱡᱟᱹᱨᱩᱲ ᱠᱟᱱᱟ᱾ ᱪᱮᱫᱟᱜ ᱡᱮ ᱫᱤᱠᱩ ᱞᱟᱹᱜᱤᱫ ᱫᱚ ᱡᱩᱫᱟᱹ ᱟᱨ ᱦᱚᱲ ᱞᱟᱹᱜᱤᱫ ᱫᱚ ᱡᱩᱫᱟᱹ᱾ ᱢᱟᱱᱮ ᱫᱤᱠᱩ ᱦᱚᱸ ᱚᱸᱰᱮ ᱰᱩᱢᱠᱟᱹ ᱨᱚᱲ ᱦᱚᱪᱚ ᱠᱚ ᱡᱟᱹᱨᱩᱲᱟ, ᱟᱨ ᱚᱱᱠᱟ ᱞᱮᱠᱟᱛᱮ ᱥᱴᱮᱥᱚᱱ ᱨᱮᱭᱟᱜ ᱧᱩᱛᱩᱢ ᱰᱩᱢᱠᱟᱹ ᱜᱮ ᱚᱞ ᱡᱟᱹᱨᱩᱲ ᱠᱟᱱᱟ᱾ ᱟᱫᱚ ᱱᱚᱣᱟ ᱵᱷᱮᱜᱟᱨ ᱵᱷᱮᱜᱟᱨ ᱫᱚ ᱵᱟᱝ ᱦᱩᱭᱩᱜ ᱡᱟᱹᱨᱩᱲ ᱠᱟᱱᱟ ᱡᱮ ᱥᱟᱱᱛᱟᱞ ᱠᱚ ᱞᱟᱹᱜᱤᱫ ᱫᱚ ᱰᱩᱢᱠᱟᱹ, ᱦᱤᱱᱫᱤ ᱵᱷᱟᱥᱟ ᱠᱚ ᱞᱟᱹᱜᱤᱫ ᱫᱚ ᱫᱩᱢᱠᱟ, ᱚᱱᱠᱟ ᱵᱷᱮᱜᱟᱨ ᱵᱷᱮᱜᱟᱨ ᱫᱚ ᱵᱟᱝ ᱦᱩᱭᱩᱜ ᱡᱟᱹᱨᱩᱲ ᱠᱟᱱᱟ᱾ ᱟᱫᱚ ᱚᱱᱟᱛᱮᱧ ᱢᱮᱱᱫᱟ ᱡᱮ ᱢᱤᱫᱴᱮᱡ ᱞᱤᱯᱤ ᱨᱮᱭᱟᱜ ᱫᱚ ᱩᱯᱨᱩᱢ ᱫᱚ ᱢᱮᱱᱟᱜ ᱜᱮᱭᱟ, ᱢᱮᱱᱠᱷᱟᱱ ᱚᱱᱠᱟᱱ ᱞᱤᱯᱤ ᱦᱩᱭᱩᱜ ᱡᱟᱹᱨᱩᱲ ᱠᱟᱱᱟ ᱚᱠᱟ ᱫᱚ ᱥᱟᱱᱛᱟᱞᱤ ᱥᱚᱴᱷᱤᱠ ᱚᱞᱚᱜ ᱟᱨ ᱢᱚᱡᱽ ᱯᱩᱥᱴᱟᱹᱣ ᱛᱮ ᱟᱲᱟᱝᱚᱜ, ᱚᱱᱠᱟᱱᱟᱜ ᱦᱩᱭᱩᱜ ᱡᱟᱹᱨᱩᱲ᱾ ᱢᱮᱱᱠᱷᱟᱱ ᱱᱩᱠᱩ ᱚᱠᱚᱭ ᱚᱞ ᱪᱤᱠᱤ ᱠᱚ ᱯᱨᱚᱪᱟᱨᱮᱫ ᱠᱟᱱ, ᱱᱩᱠᱩ ᱫᱚ ᱵᱷᱩᱞ ᱨᱮᱦᱚᱸ, ᱵᱟᱝ ᱯᱩᱥᱴᱟᱹᱜ ᱨᱮᱦᱚᱸ, ᱱᱩᱠᱩ ᱫᱚ ᱚᱞ ᱪᱤᱠᱤ, ᱚᱞ ᱪᱤᱠᱤ ᱠᱚ ᱟᱹᱲᱤᱥ ᱪᱟᱵᱟ ᱠᱮᱫᱟ ᱟᱨ ᱜᱚᱴᱟ ᱱᱩᱠᱩ ᱫᱚ ᱚᱞ ᱪᱤᱠᱤ ᱜᱮᱠᱚ ᱯᱨᱚᱪᱟᱨᱮᱫ ᱠᱟᱱᱟ᱾ ᱢᱮᱱᱠᱷᱟᱱ ᱱᱚᱣᱟ ᱨᱮ ᱵᱷᱩᱞ ᱪᱮᱫ ᱞᱮᱠᱟ ᱢᱮᱱᱟᱜᱼᱟ, ᱱᱚᱣᱟ ᱫᱚ ᱵᱟᱠᱚ ᱧᱮᱞ ᱡᱩᱛᱮᱫ ᱠᱟᱱᱟ, ᱥᱮ ᱱᱚᱣᱟ ᱞᱟᱹᱜᱤᱫ ᱡᱟᱦᱟᱱᱟᱜ ᱫᱩᱯᱩᱲᱩᱵ ᱚᱱᱟ ᱨᱮᱦᱚᱸ ᱵᱟᱠᱚ ᱢᱮᱱᱫᱟ ᱵᱚᱱ ᱫᱩᱯᱩᱲᱩᱵ ᱠᱟᱛᱮ ᱵᱚᱱ ᱯᱷᱟᱭᱥᱟᱞᱟᱭᱟ ᱪᱮᱫ ᱞᱮᱠᱟᱛᱮ ᱟᱵᱚᱣᱟᱜ ᱱᱟᱯᱟᱭ ᱦᱩᱭᱩᱜᱼᱟ᱾ ᱦᱚᱸᱜᱼᱚᱭ ᱱᱚᱣᱟ ᱫᱚ ᱟᱹᱰᱤ ᱵᱷᱩᱞ ᱠᱟᱛᱷᱟ ᱠᱟᱱᱟ᱾ ᱪᱮ ᱦᱟᱹᱱᱤ ᱦᱚᱸ ᱦᱟᱱᱛᱮ ᱠᱷᱚᱡ ᱮᱜᱮᱨ ᱫᱟ, ᱱᱩᱭ ᱦᱚᱸ ᱱᱚᱛᱮ ᱠᱷᱚᱡ ᱮᱜᱮᱨ ᱫᱟ, ᱢᱮᱱᱠᱷᱟᱱ ᱫᱮᱱᱮ ᱵᱟᱱᱟᱨ ᱨᱮᱱ ᱦᱚᱲ ᱮᱜᱮᱨ ᱠᱟᱛᱮᱫ ᱫᱚ ᱡᱟᱦᱟᱱᱟᱜ ᱯᱷᱟᱭᱥᱟᱞᱟ ᱫᱚ ᱵᱟᱝ ᱩᱰᱩᱠᱚᱜᱼᱟ᱾ ᱱᱚᱣᱟ ᱞᱟᱹᱜᱤᱫ ᱫᱚ ᱢᱤᱫ ᱴᱷᱮᱡ ᱫᱩᱲᱩᱵ ᱠᱟᱛᱮᱫ ᱱᱚᱣᱟ ᱠᱚ ᱵᱤᱪᱟᱹᱨ ᱯᱷᱟᱭᱥᱟᱞᱟᱭ ᱡᱟᱹᱨᱩᱲ ᱠᱟᱱᱟ᱾ ᱟᱨ ᱪᱮᱫᱟᱜ ᱡᱮ ᱚᱞ ᱪᱤᱠᱤ ᱛᱮ ᱚᱠᱚᱭ ᱚᱞ ᱫᱟ ᱥᱮ ᱯᱟᱲᱦᱟᱣ ᱫᱟ, ᱟᱨ ᱡᱟᱢᱥᱮᱫᱽᱯᱩᱨ ᱱᱟᱠᱷᱟ ᱨᱮᱭᱟᱜ ᱚᱞ ᱵᱚᱱ ᱧᱮᱞ ᱫᱟ, ᱩᱱᱠᱩ ᱫᱚ ᱫᱮᱣᱱᱟᱜᱽᱨᱤ ᱛᱮᱦᱚᱸ ᱟᱹᱰᱤ ᱵᱷᱩᱞ ᱠᱚ ᱚᱞ ᱫᱟ᱾ ᱚᱠᱟ ᱤᱭᱩᱴᱩᱵᱽ ᱪᱮᱱᱮᱞ ᱠᱚᱨᱮ ᱵᱚᱱ ᱧᱮᱞ ᱫᱟ, ᱥᱮ ᱯᱩᱛᱷᱤ ᱠᱚᱦᱚᱸ ᱚᱱᱛᱮᱱᱟᱜ ᱵᱚᱱ ᱧᱮᱞᱮᱫ ᱠᱟᱱ ᱜᱮᱭᱟ, ᱡᱮ ᱩᱱᱠᱩᱣᱟᱜ ᱫᱚ ᱟᱹᱰᱤ ᱵᱮᱲᱵᱟᱜ ᱚᱞ ᱠᱟᱱᱟ᱾ ᱫᱮᱣᱱᱟᱜᱽᱨᱤ ᱛᱮᱦᱚᱸ ᱩᱱᱠᱩ ᱫᱚ ᱵᱮᱲᱵᱟᱜ ᱜᱮᱠᱚ ᱚᱞ ᱫᱟ᱾ ᱟᱨ ᱚᱱᱟ ᱵᱮᱲᱵᱟᱜ ᱚᱠᱟ ᱠᱚ ᱚᱞᱮᱫ ᱠᱟᱱ ᱫᱮᱣᱱᱟᱜᱽᱨᱤ ᱛᱮ, ᱚᱱᱠᱟ ᱜᱮ ᱚᱞ ᱪᱤᱠᱤ ᱦᱚᱸ ᱚᱞᱚᱜᱼᱟ᱾ ᱡᱮᱞᱮᱠᱟ ᱢᱤᱫ, ᱢᱤᱫ ᱫᱚ ᱩᱱᱠᱩ ᱫᱚ ᱵᱟᱠᱚ ᱚᱞᱟ, ᱢᱚ ᱦᱚᱨᱥᱮ ᱤ ᱟᱨ ᱫᱚ, ᱫᱚ ᱨᱮ ᱞᱟᱛᱟᱨ ᱨᱮ ᱦᱟᱞᱟᱛ ᱠᱚ ᱞᱟᱜᱟᱣ ᱫᱟ᱾ ᱢᱮᱱᱠᱷᱟᱱ ᱫᱚ ᱨᱮ ᱦᱟᱞᱟᱛ ᱫᱚ ᱵᱟᱝ ᱞᱟᱜᱟᱜᱼᱟ ᱟᱵᱚᱣᱟᱜ ᱨᱮᱫᱚ, ᱚᱠᱟ ᱥᱟᱱᱛᱟᱲ ᱯᱟᱨᱜᱟᱱᱟ ᱨᱮᱵᱚᱱ ᱚᱞ ᱫᱟ ᱥᱮᱵᱚᱱ ᱯᱟᱲᱦᱟᱜ ᱠᱟᱱᱟ᱾ ᱟᱵᱚ ᱫᱚ ᱚᱱᱟ ᱛᱚ ᱨᱮ ᱦᱟᱞᱟᱛ ᱵᱚᱱ ᱞᱟᱜᱟᱣ ᱫᱟ᱾ ᱟᱫᱚ ᱱᱚᱝᱠᱟ ᱜᱮ ᱟᱭᱢᱟ ᱩᱱᱠᱩᱣᱟᱜ ᱵᱷᱮᱜᱟᱨ ᱜᱮᱭᱟ ᱚᱱᱛᱮᱱᱟᱜ ᱚᱠᱟ ᱚᱞ, ᱟᱨ ᱱᱚᱝᱠᱟ ᱞᱮᱠᱟᱛᱮ ᱩᱱᱠᱩ ᱱᱚᱰᱮ ᱜᱮ ᱡᱚᱵᱚᱨ ᱡᱚᱥᱛᱤ ᱟᱹᱜᱩᱭ ᱨᱮᱭᱟᱜ ᱠᱚ ᱠᱩᱨᱩᱢᱩᱴᱩᱭᱮᱫᱟ᱾ ᱟᱫᱚ ᱤᱧ ᱫᱚ ᱱᱚᱣᱟ ᱜᱤᱧ ᱢᱮᱱᱮᱫ ᱠᱟᱱᱟ, ᱟᱯᱮ ᱚᱱᱛᱮ ᱨᱮ ᱯᱟᱲᱦᱟᱜ ᱯᱮᱥᱮ ᱦᱳ, ᱟᱯᱮ ᱚᱠᱚᱭ ᱢᱟᱱᱟᱭᱮᱫ ᱯᱮᱭᱟ? ᱟᱞᱮ ᱱᱚᱰᱮ ᱚᱠᱟ ᱞᱮ ᱯᱟᱲᱦᱟᱜᱼᱟ, ᱚᱱᱟ ᱛᱮᱞᱮ ᱯᱟᱲᱦᱟᱜᱼᱟ᱾ ᱟᱯᱮ ᱚᱱᱟ ᱨᱚᱲ ᱨᱮᱭᱟᱜ ᱪᱮᱫ ᱡᱟᱹᱨᱩᱲ? ᱟᱯᱮ ᱞᱟᱦᱟᱨᱮ ᱩᱲᱤᱥᱥᱟ ᱨᱮ ᱚᱞ ᱪᱤᱠᱤ ᱞᱟᱹᱜᱩᱭ ᱯᱮᱥᱮ᱾ ᱟᱞᱮ ᱫᱚ ᱪᱮᱫ ᱦᱚᱸ ᱵᱟᱞᱮ ᱢᱮᱱᱟ ᱚᱸᱰᱮ ᱫᱚ᱾ ᱟᱞᱮ ᱫᱚ ᱵᱟᱞᱮ ᱢᱮᱱᱟ ᱩᱲᱤᱥᱥᱟ ᱨᱮ ᱚᱞ ᱪᱤᱠᱤ ᱟᱞᱚᱯᱮ ᱞᱟᱹᱜᱩᱭᱟ᱾ ᱟᱯᱮ ᱞᱟᱹᱜᱩᱭ ᱯᱮ ᱚᱸᱰᱮ, ᱚᱸᱰᱮ ᱯᱟᱲᱦᱟᱜ ᱯᱮ᱾ ᱢᱮᱱᱠᱷᱟᱱ ᱟᱯᱮ ᱫᱚ ᱟᱯᱮᱭᱟᱜ ᱞᱤᱯᱤ ᱟᱯᱮ ᱴᱷᱮᱱ ᱚᱸᱰᱮ ᱵᱮᱱᱟᱣ ᱠᱟᱛᱮᱫ ᱱᱚᱰᱮ ᱞᱟᱹᱜᱩ ᱦᱚᱪᱚᱭ ᱨᱮᱭᱟᱜ ᱯᱮ ᱠᱩᱨᱩᱢᱩᱴᱩᱭᱮᱫᱟ, ᱥᱟᱱᱛᱟᱲ ᱯᱟᱨᱜᱟᱱᱟ ᱨᱮ ᱞᱟᱹᱜᱩ ᱦᱚᱪᱚᱭ ᱨᱮᱭᱟᱜ ᱯᱮ ᱠᱩᱨᱩᱢᱩᱴᱩᱭᱮᱫ ᱠᱟᱱᱟ᱾ ᱱᱚᱣᱟ ᱫᱚ ᱟᱹᱰᱤ ᱵᱟᱝ ᱴᱷᱤᱠ ᱠᱟᱛᱷᱟ ᱠᱟᱱᱟ᱾ ᱞᱟᱦᱟᱨᱮ ᱟᱯᱮ ᱴᱷᱮᱱ ᱞᱟᱹᱜᱩ ᱦᱚᱪᱚ ᱞᱮᱯᱮ᱾ ᱢᱮᱱᱠᱷᱟᱱ ᱱᱩᱠᱩ ᱦᱚᱲ ᱥᱟᱱᱛᱟᱲ ᱯᱟᱨᱜᱟᱱᱟ ᱨᱮ ᱚᱞ ᱪᱤᱠᱤ ᱞᱟᱹᱜᱩ ᱨᱮᱭᱟᱜ ᱠᱚ ᱠᱩᱨᱩᱢᱩᱴᱩᱭᱮᱫ ᱠᱟᱱᱟ᱾ ᱢᱮᱱᱠᱷᱟᱱ ᱱᱚᱰᱮᱱ ᱠᱚ ᱦᱚᱲ ᱫᱚ ᱟᱭᱢᱟ ᱞᱤᱯᱤ ᱠᱚ ᱵᱮᱱᱟᱣ ᱠᱟᱫᱟ᱾ ᱪᱮᱫ ᱱᱩᱠᱩᱣᱟᱜ ᱞᱤᱯᱤ ᱨᱮᱭᱟᱜ ᱡᱟᱦᱟᱱ ᱫᱟᱢ ᱵᱟᱹᱱᱩᱜᱼᱟ? ᱱᱚᱰᱮ ᱫᱚ ᱟᱞᱮ ᱦᱚᱸ ᱞᱤᱯᱤ ᱞᱮ ᱵᱮᱱᱟᱣ ᱠᱟᱫᱟ, ᱤᱧ ᱦᱚᱸ ᱞᱤᱯᱤᱧ ᱵᱮᱱᱟᱣ ᱠᱟᱫᱟ᱾ ᱟᱨ ᱚᱱᱟ ᱚᱞ ᱪᱤᱠᱤ ᱠᱷᱚᱡ ᱫᱚ ᱤᱧ ᱫᱚ ᱥᱚᱨᱚᱥ ᱜᱤᱧ ᱵᱮᱱᱟᱣ ᱠᱟᱫᱟ᱾ ᱛᱤᱱᱟᱹᱜ ᱥᱟᱱᱛᱟᱞᱤ ᱯᱟᱹᱨᱥᱤ ᱨᱮ ᱟᱲᱟᱝ ᱢᱮᱱᱟᱜᱼᱟ, ᱩᱱᱟᱹᱜ ᱜᱮ ᱤᱧ ᱦᱚᱸ ᱟᱲᱟᱝ ᱤᱧ ᱮᱢ ᱠᱟᱫᱟ᱾ ᱢᱮᱱᱠᱷᱟᱱ ᱱᱚᱣᱟ ᱤᱧ ᱵᱟᱹᱧ ᱯᱨᱚᱪᱟᱨ ᱠᱟᱜ ᱛᱮ, ᱟᱫᱚ ᱢᱤᱫ ᱵᱟᱨ ᱠᱚᱲᱟ ᱠᱚᱠᱚ ᱯᱷᱳᱱᱟᱹᱧ ᱠᱟᱱᱟ ᱟᱨ ᱠᱚ ᱢᱤᱛᱟᱹᱧ ᱠᱟᱱᱟ ᱡᱮ, "ᱟᱢ ᱫᱚ ᱫᱟ ᱚᱞ ᱪᱤᱠᱤᱢ ᱵᱤᱨᱩᱫᱷᱮᱫ ᱠᱟᱱᱟ, ᱢᱮᱱᱠᱷᱟᱱ ᱟᱢᱟᱜ ᱞᱤᱯᱤ ᱫᱚ ᱵᱟᱢ ᱯᱨᱚᱪᱟᱨᱮᱫ ᱠᱟᱱᱟ᱾" ᱟᱫᱚ ᱱᱤᱛᱚᱜ ᱤᱧ ᱪᱮᱫᱟᱜ ᱵᱟᱹᱧ ᱯᱨᱚᱪᱟᱨ ᱮᱫᱟ, ᱚᱱᱟ ᱦᱚᱸᱧ ᱞᱟᱹᱭ ᱟᱯᱮ ᱠᱟᱱᱟ᱾ ᱱᱤᱛᱚᱜ ᱫᱚ ᱤᱧ ᱫᱮᱣᱱᱟᱜᱽᱨᱤ ᱜᱤᱧ ᱥᱟᱯᱳᱨᱴᱟᱜ ᱠᱟᱱᱟ᱾ ᱪᱮᱫᱟᱜ ᱡᱮ ᱱᱤᱛᱚᱜ ᱮᱴᱟᱜ ᱞᱤᱯᱤ ᱯᱨᱚᱪᱟᱨ ᱞᱟᱹᱜᱤᱫ ᱩᱱᱟᱹᱜ ᱩᱥᱟᱹᱨᱟ ᱫᱚ ᱦᱟᱨᱟ ᱵᱩᱨᱩ ᱢᱩᱥᱠᱤᱞ ᱧᱚᱜ ᱜᱮᱭᱟ᱾ ᱟᱫᱚ ᱚᱱᱟ ᱞᱮᱠᱟᱛᱮ ᱫᱮᱣᱱᱟᱜᱽᱨᱤ ᱛᱮᱜᱮ ᱵᱚᱱ ᱞᱟᱦᱟ ᱦᱟᱛᱟᱲ ᱞᱮᱱ ᱜᱮ, ᱟᱨ ᱱᱚᱣᱟ ᱚᱠᱟ ᱤᱧᱟᱹᱜ ᱞᱤᱯᱤ ᱦᱚᱸᱧ ᱯᱨᱚᱪᱟᱨ ᱜᱮᱭᱟ᱾ ᱚᱠᱚᱭ ᱠᱚ ᱚᱱᱟ ᱯᱮ ᱠᱚᱢᱮᱱᱴ ᱮᱫ ᱠᱟᱱ, "ᱫᱟᱫᱟ, ᱟᱢ ᱚᱞ ᱪᱤᱠᱤ ᱜᱮᱢ ᱵᱤᱨᱩᱫᱷᱮᱫ ᱠᱟᱱᱟ, ᱡᱮ ᱟᱢᱟᱜ ᱞᱤᱯᱤ ᱫᱚ ᱵᱟᱢ ᱯᱨᱚᱪᱟᱨᱮᱫ ᱠᱟᱱᱟ", ᱟᱫᱚ ᱚᱱᱟ ᱤᱧ ᱯᱨᱚᱪᱟᱨ ᱜᱮᱭᱟ᱾ ᱢᱮᱱᱠᱷᱟᱱ ᱪᱮᱫᱟᱜ ᱱᱤᱛᱚᱜ ᱚᱠᱟ ᱤᱧᱟᱹᱜ ᱞᱤᱯᱤ, ᱚᱱᱟ ᱫᱚ ᱡᱚᱛᱚ ᱦᱚᱲ ᱵᱟᱠᱚ ᱵᱟᱰᱟᱭᱟ, ᱢᱮᱱᱠᱷᱟᱱ ᱚᱱᱟ ᱦᱚᱸ ᱤᱧ ᱯᱨᱚᱪᱟᱨᱟ ᱛᱟᱭᱚᱢ ᱛᱮ᱾ ᱢᱮᱱᱠᱷᱟᱱ ᱱᱤᱛᱚᱜ ᱫᱚ ᱤᱧ ᱫᱮᱣᱱᱟᱜᱽᱨᱤ ᱜᱤᱧ ᱥᱟᱯᱳᱨᱴᱟᱜ ᱠᱟᱱᱟ, ᱟᱨ ᱱᱚᱣᱟ ᱫᱮᱣᱱᱟᱜᱽᱨᱤ ᱛᱮᱜᱮ ᱥᱩᱫ ᱛᱩᱫ ᱚᱞᱚᱜ ᱠᱟᱱᱟ᱾ ᱟᱨ ᱚᱱᱟ ᱤᱭᱟᱹᱛᱮ, ᱢᱮᱱᱠᱷᱟᱱ ᱮᱴᱟᱜ ᱞᱤᱯᱤ ᱦᱩᱭᱩᱜ ᱫᱚ ᱡᱟᱹᱨᱩᱲ ᱠᱟᱱ ᱜᱮᱭᱟ, ᱪᱮᱫᱟᱜ ᱡᱮ ᱢᱤᱫᱴᱮᱡ ᱞᱤᱯᱤ ᱥᱟᱱᱛᱟᱞ ᱠᱚ ᱞᱟᱹᱜᱤᱫ ᱦᱩᱭᱩᱜ ᱡᱟᱹᱨᱩᱲ ᱠᱟᱱᱟ᱾ ᱟᱨ ᱱᱚᱝᱠᱟ ᱞᱮᱠᱟᱛᱮ ᱫᱤᱠᱩ ᱯᱩᱥᱤ ᱦᱚᱸᱠᱚ ᱢᱮᱱᱟ ᱡᱮ ᱱᱚᱣᱟ ᱫᱚ ᱥᱟᱱᱛᱟᱞ ᱠᱚᱣᱟᱜ ᱞᱤᱯᱤ ᱠᱟᱱᱟ᱾ ᱢᱮᱱᱠᱷᱟᱱ ᱚᱠᱟ ᱦᱟᱱᱟ ᱚᱞᱪᱤᱠᱤ ᱠᱚ ᱢᱮᱱᱮᱫ ᱠᱟᱱ, ᱚᱱᱟ ᱫᱚ ᱪᱮᱫᱟᱜ ᱵᱮᱲᱵᱟᱜ ᱜᱮᱭᱟ? ᱱᱚᱰᱮᱱᱟᱜ ᱥᱟᱱᱛᱟᱞ ᱯᱟᱨᱜᱟᱱᱟ ᱨᱮᱭᱟᱜ ᱯᱟᱹᱨᱥᱤ ᱠᱚ ᱵᱟᱝ ᱚᱞᱚᱜ ᱠᱟᱱᱟ, ᱚᱱᱟ ᱤᱭᱟᱹᱛᱮ ᱤᱧ ᱫᱚᱧ ᱵᱤᱨᱩᱫᱷᱮᱫ ᱠᱟᱱᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱤᱱᱟᱹᱜ ᱜᱤᱧ ᱞᱟᱹᱭᱟ᱾ ᱢᱟ ᱥᱟᱱᱟᱢ ᱠᱚ ᱡᱚᱦᱟᱨ᱾